ᱜᱟᱯᱟ ᱛᱟᱦᱞᱮ ᱥᱮᱸᱫᱽᱨᱟ ᱪᱟᱞᱟᱣ ᱦᱩᱭᱩᱜᱼᱟ ᱵᱷᱟᱹᱭ᱾ ᱟᱨ ᱡᱚᱦᱟᱨ ᱜᱮ ᱥᱟᱱᱟᱢ ᱠᱚ, ᱥᱟᱹᱜᱩᱱ ᱥᱟᱹᱜᱩᱱ ᱫᱟᱨᱟᱢ ᱯᱮ ᱛᱟᱵᱚᱱᱟᱹᱧ᱾ ᱟᱨ ᱛᱮᱦᱮᱧ ᱫᱚᱞᱮ ᱦᱮᱡ ᱟᱠᱟᱱᱟ ᱵᱚᱞ ᱠᱷᱮᱞᱳᱰ ᱟᱞᱮ ᱟᱹᱛᱩ ᱥᱩᱨ ᱟᱹᱛᱩ ᱨᱮᱜᱮ ᱦᱩᱭᱩᱜ ᱠᱟᱱᱟ, ᱛᱚ ᱦᱚᱨᱤᱱᱤᱭᱟᱹ ᱨᱮ᱾ ᱟᱨ ᱱᱤᱛᱚᱜ ᱫᱚ ᱱᱟᱦᱟᱜ ᱥᱮᱴᱮᱨ ᱦᱩᱭ ᱠᱟᱱᱟ ᱡᱚᱛᱚ ᱠᱚᱲᱟ ᱠᱚ᱾ ᱟᱨ ᱱᱤᱛᱚᱜ ᱠᱷᱮᱞ ᱠᱤᱪᱷᱩ ᱜᱷᱟᱹᱲᱤᱡ ᱯᱚᱨᱮ ᱠᱷᱮᱞ ᱢᱮᱱᱟᱜ ᱛᱟᱞᱮᱭᱟ, ᱛᱚ ᱤᱧ ᱦᱚᱸ ᱵᱟᱹᱧ ᱥᱟᱯᱲᱟᱜ ᱠᱟᱱᱟ, ᱠᱚᱲᱟ ᱠᱚ ᱥᱟᱯᱲᱟᱜ ᱠᱟᱱᱟ ᱠᱚ, ᱪᱮᱫᱟᱜ ᱥᱮ ᱤᱧ ᱦᱚᱸ ᱯᱨᱮᱠᱴᱤᱥ ᱵᱟᱹᱧ ᱯᱨᱮᱠᱴᱤᱥ ᱠᱟᱫ ᱛᱟᱵᱚᱱᱟ, ᱚᱱᱟᱛᱮ ᱦᱚᱸ ᱵᱟᱹᱧ ᱠᱷᱮᱞᱮᱫ ᱛᱟᱵᱚᱱᱟ᱾ ᱟᱨ ᱠᱚᱲᱟ ᱠᱚᱜᱮ ᱛᱚ ᱠᱷᱮᱞᱮᱫᱼᱟ ᱠᱚ ᱟᱨ ᱛᱚ ᱠᱚ ᱥᱟᱡᱟᱜ ᱠᱟᱱᱟ ᱦᱟᱸᱜ, ᱛᱚ ᱧᱮᱞ ᱠᱚᱣᱟ ᱵᱚᱱ᱾ ᱟᱨ ᱱᱟᱣᱟ ᱡᱟᱹᱨᱥᱤ ᱟᱨ ᱱᱟᱣᱟ ᱵᱚᱞ ᱛᱮ ᱛᱮᱦᱮᱧ ᱫᱚ ᱩᱫᱽᱜᱷᱟᱴᱚᱱ ᱦᱩᱭᱩᱜᱼᱟ ᱱᱚᱣᱟ ᱜᱚᱰᱟ ᱨᱮ᱾ ᱟᱨ ᱛᱮᱦᱮᱧ ᱱᱟᱣᱟ ᱡᱟᱹᱨᱥᱤ ᱛᱮ ᱱᱚᱣᱟ ᱜᱚᱰᱟ ᱨᱮ ᱦᱟᱸᱜ ᱠᱷᱮᱞᱮᱫᱼᱟ ᱛᱟᱵᱚᱱ᱾ ᱟᱨ ᱡᱚᱛᱚ ᱠᱚ ᱜᱮ ᱟᱞᱮ ᱨᱮᱱ ᱯᱞᱮᱭᱟᱨ ᱠᱚ ᱧᱮᱞ ᱫᱟᱲᱮᱭᱟᱠᱚ ᱛᱟᱵᱚᱱᱟ᱾ ᱟᱨ ᱪᱮᱫ ᱞᱮᱠᱟ ᱦᱟᱸᱜ ᱯᱞᱮᱭᱟᱨ ᱠᱚ ᱯᱚᱨᱮ ᱛᱤᱧ ᱤᱱᱴᱨᱳᱰᱟᱠᱥᱚᱱ ᱦᱚᱪᱚ ᱠᱚ ᱛᱟᱵᱚᱱᱟ᱾ ᱟᱨ ᱛᱚ ᱴᱷᱤᱠ ᱜᱮᱭᱟ, ᱯᱩᱨᱟᱹ ᱠᱚ ᱦᱚᱨᱚᱜᱮᱜᱼᱟ᱾ ᱟᱨ 10 ᱴᱟᱠᱟ ᱯᱩᱭᱥᱟᱹ ᱮᱢ ᱠᱟᱛᱮ ᱴᱟᱥ ᱵᱚᱱ ᱠᱷᱮᱞ ᱢᱟ᱾ ᱦᱳᱞᱰ ᱞᱮᱠᱷᱟᱱ ᱜᱟᱱᱚᱜ ᱠᱟᱱᱟ᱾ ᱯᱟᱨᱚᱢ ᱠᱚᱜ ᱫᱚ᱾ ᱱᱤᱛᱚᱜ ᱫᱚ ᱦᱟᱸᱜ ᱫᱚᱥᱟᱨ ᱠᱷᱮᱞ ᱞᱟᱜᱟᱱ ᱛᱮ ᱠᱚᱲᱟ ᱠᱚ ᱥᱟᱯᱲᱟᱜ ᱠᱟᱱ ᱛᱟᱞᱮᱭᱟ ᱠᱚ, ᱟᱨ ᱫᱚᱥᱟᱨ ᱠᱷᱮᱞ ᱨᱮ, ᱫᱚᱥᱟᱨ ᱜᱨᱟᱣᱩᱱᱰ ᱠᱷᱮᱞ ᱞᱟᱜᱟᱱ ᱛᱮ ᱱᱟᱦᱟᱜ, ᱟᱨ ᱯᱩᱨᱟᱹ ᱠᱚ ᱨᱮᱰᱤᱜ ᱠᱟᱱᱟ᱾ ᱟᱨ ᱱᱤᱛᱚᱜ ᱫᱚ ᱦᱟᱸᱜ ᱯᱩᱨᱟᱹ ᱱᱤᱛᱚᱜ ᱯᱩᱨᱟᱹ ᱟᱹᱰᱤ ᱡᱚᱵᱚᱨᱫᱚᱥᱛ ᱧᱮᱞ ᱫᱟᱲᱮᱭᱟᱜ ᱠᱟᱱᱟ, ᱟᱹᱰᱤ ᱨᱟᱹᱥᱠᱟᱹ ᱨᱮ ᱠᱚᱲᱟ ᱠᱚ ᱢᱮᱱᱟᱜ ᱠᱚ ᱛᱟᱞᱮᱭᱟ, ᱯᱩᱨᱟᱹ ᱨᱟᱹᱥᱠᱟᱹ ᱨᱮ᱾ ᱟᱨ ᱯᱩᱨᱟᱹ ᱱᱟᱦᱟᱜ ᱮᱜᱮᱱᱥᱴ ᱧᱮᱞ ᱫᱟᱲᱮᱭᱟᱜ ᱠᱟᱱᱟ, ᱮᱜᱮᱱᱥᱴ ᱦᱚᱸ ᱦᱟᱱᱛᱮ ᱨᱮᱠᱚ ᱥᱟᱯᱲᱟᱜ ᱠᱟᱱᱟ, ᱯᱟᱹᱪᱷᱞᱟᱹ ᱥᱮᱫ ᱨᱮ ᱢᱮᱱᱟᱜ ᱠᱚᱣᱟ᱾ ᱴᱷᱤᱠ ᱜᱮ ᱛᱟᱵᱚᱱ, ᱟᱨ ᱧᱮᱞ ᱯᱮ᱾ ᱱᱩᱭ ᱦᱩᱭᱩᱜ ᱠᱟᱱᱟ ᱫᱩᱨᱜᱟ ᱵᱟᱹᱵᱩ ᱛᱟᱵᱚᱱ ᱟᱨ ᱜᱳᱞᱠᱤᱯᱟᱨ ᱨᱮ ᱪᱚᱱᱫᱨᱚ ᱛᱟᱵᱚᱱ᱾ ᱫᱷᱮᱭᱟᱱ ᱜᱮ ᱵᱟᱯᱮ ᱫᱷᱮᱭᱟᱱᱮᱜᱼᱟ᱾ ᱫᱷᱮᱭᱟᱱ ᱜᱮ ᱵᱟᱯᱮ ᱫᱷᱮᱭᱟᱱᱮᱜᱼᱟ ᱠᱚᱲᱟ ᱠᱚ᱾ ᱵᱚᱞ ᱠᱷᱮᱞᱟ᱾ ᱯᱟᱨᱤ ᱜᱳᱞ ᱦᱩᱭᱩᱜᱼᱟ ᱱᱤᱛᱚᱜ ᱫᱚ᱾ ᱱᱚᱛᱮ ᱠᱷᱚᱡ ᱫᱚ ᱤᱭᱟᱹ᱾ ᱟᱵᱚᱨᱮᱱ ᱠᱚᱢᱤᱴᱤ ᱠᱚᱲᱟ ᱵᱟᱨᱭᱟ ᱨᱟᱹᱥᱠᱟᱹ ᱛᱮ ᱞᱟᱭᱤᱥ ᱧᱟᱢ ᱠᱟᱛᱮ ᱪᱟᱞᱟᱜ ᱛᱟᱵᱚᱱᱟ᱾ ᱯᱷᱟᱣᱩᱞ ᱜᱮᱭᱟ ᱵᱟᱹᱵᱩ ᱵᱚᱞ᱾ ᱢᱟ ᱪᱚᱨᱚᱱ ᱫᱟ ᱟᱢ ᱴᱷᱮᱱ ᱜᱮ᱾ ᱠᱷᱮᱞ ᱯᱞᱮᱥᱤᱝ ᱢᱮᱥᱮ᱾ ᱵᱟᱹᱵᱩ᱾ ᱵᱟᱥ᱾ ᱩᱱᱟᱹᱜ ᱰᱷᱟᱭ ᱰᱷᱟᱭ ᱠᱟᱛᱮ ᱜᱩᱞᱤ ᱥᱚᱴ ᱨᱮᱦᱚᱸ᱾ ᱦᱮᱸ? ᱟᱞᱮ ᱞᱚᱞᱚ ᱪᱟᱵᱟ᱾ ᱟᱞᱮ ᱞᱚᱞᱚ ᱪᱟᱵᱟ ᱟᱠᱟᱱᱟᱞᱮ ᱥᱟᱲᱟ᱾ ᱱᱤᱛᱚᱜᱟᱜ ᱠᱷᱮᱞ ᱫᱚ ᱵᱚᱞ ᱟᱲᱟᱜ ᱢᱮ᱾ ᱟᱨ ᱛᱟᱵᱚᱱ ᱱᱤᱛᱚᱜ ᱫᱚ ᱫᱚᱥᱟᱨ ᱨᱟᱣᱩᱱᱰ ᱵᱚᱱ ᱫᱟᱲᱮᱭᱟᱜ ᱠᱟᱱ ᱛᱟᱵᱚᱱᱟ ᱠᱚᱲᱟ ᱠᱚ᱾ ᱟᱨ ᱯᱩᱨᱟᱹ ᱱᱤᱛᱚᱜ ᱫᱚ ᱯᱩᱨᱟᱹ ᱟᱹᱰᱤ ᱤᱭᱟᱹ ᱪᱟᱞᱟᱜ ᱠᱟᱱᱟ, ᱟᱹᱰᱤ ᱡᱳᱨᱥᱳᱨ ᱠᱷᱮᱞ, ᱵᱚᱞᱮ ᱠᱟᱣᱩᱱᱴᱟᱨ ᱟᱴᱮᱠ ᱞᱮᱠᱟ ᱦᱩᱭ ᱞᱮᱱᱟ ᱯᱩᱨᱟᱹ ᱜᱮᱢ ᱨᱮᱦᱚᱸ, ᱛᱚ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱟᱨ ᱟᱹᱰᱤ ᱥᱚᱠᱛᱚ, ᱟᱹᱰᱤ ᱡᱳᱨ, ᱟᱹᱰᱤ ᱛᱟᱜᱽᱲᱟ ᱤᱭᱟᱹ ᱠᱟᱱᱟ, ᱢᱟᱱᱮ ᱩᱱᱟᱹᱜ ᱪᱮᱦᱨᱟ ᱠᱷᱮᱞ ᱵᱩᱡᱷᱟᱹᱜ ᱠᱟᱱᱟ ᱥᱮ, ᱟᱹᱰᱤ ᱪᱮᱦᱨᱟ ᱧᱮᱞ, ᱵᱚᱞ ᱠᱷᱮᱞ ᱧᱮᱞ ᱛᱮᱦᱚᱸ ᱟᱹᱰᱤ ᱪᱮᱦᱨᱟ ᱵᱩᱡᱷᱟᱹᱜ ᱠᱟᱱᱟ᱾ ᱱᱮᱴ ᱪᱟᱜᱟᱲ ᱩᱛᱟᱹᱨᱚᱜᱼᱟ ᱱᱤᱛᱚᱜ ᱫᱚ᱾ ᱟᱨ ᱡᱚᱦᱟᱨ ᱜᱮ ᱥᱟᱱᱟᱢ ᱠᱚ᱾ ᱟᱨ ᱱᱤᱛᱚᱜ ᱫᱚ ᱫᱚᱦᱲᱟ ᱟᱞᱮ ᱱᱟᱦᱟᱜ ᱞᱚᱴᱟᱨᱤ ᱦᱩᱭ ᱞᱮᱱᱟ, ᱛᱚ ᱯᱮᱭᱟ ᱴᱤᱢ ᱡᱟᱦᱟᱸ ᱠᱚ ᱫᱟᱲᱮ ᱞᱮᱱᱟ ᱞᱚᱴᱟᱨᱤ ᱨᱮ, ᱟᱞᱮ ᱦᱚᱸ ᱥᱮᱞᱮᱫ ᱞᱮᱱ ᱛᱟᱦᱮᱱ ᱠᱚ᱾ ᱟᱨ ᱠᱤᱪᱷᱩ ᱜᱟᱱ ᱢᱟᱱᱮ ᱯᱮ ᱦᱚᱲ ᱨᱮ ᱢᱤᱫᱴᱮᱡ ᱵᱟᱭ ᱤᱭᱟᱹ ᱞᱮᱫ ᱛᱟᱦᱮᱱᱟ, ᱛᱚ ᱮᱴᱟᱜ ᱴᱤᱢᱮ ᱡᱤᱛᱠᱟᱹᱨ ᱟᱠᱟᱱᱟ, ᱞᱚᱴᱟᱨᱤ ᱛᱮ ᱨᱟᱠᱟᱵ ᱟᱠᱟᱱᱟ ᱥᱮᱢᱤ ᱯᱷᱟᱭᱱᱟᱞ᱾ ᱛᱚ ᱟᱞᱮᱭᱟᱜ ᱴᱤᱢ ᱫᱚ ᱠᱳᱣᱟᱴᱟᱨ ᱨᱮ ᱠᱷᱮᱞᱳᱜᱼᱟ ᱱᱟᱦᱟᱜ᱾ ᱛᱚ ᱠᱳᱣᱟᱴᱟᱨ ᱨᱮ ᱠᱷᱮᱞ ᱞᱟᱹᱜᱤᱫ ᱛᱮ ᱯᱞᱮᱭᱟᱨ ᱠᱚ ᱥᱟᱡᱟᱣ ᱥᱟᱯᱲᱟᱣ ᱟᱠᱟᱱᱟ ᱟᱨ ᱨᱮᱰᱤ ᱨᱮ ᱢᱮᱱᱟᱜ ᱠᱚᱣᱟ ᱯᱩᱨᱟᱹ ᱠᱳᱣᱟᱴᱟᱨ ᱨᱮ ᱟᱞᱮᱨᱮᱱ ᱯᱞᱮᱭᱟᱨ᱾ ᱟᱨ ᱟᱯᱮ ᱫᱚ ᱵᱷᱤᱛᱤᱨ ᱯᱮ ᱵᱚᱞᱚ ᱟᱠᱟᱱ ᱫᱚ ᱞᱟᱭᱤᱱ ᱞᱟᱭᱤᱱᱚᱜ ᱠᱟᱱᱟ ᱜᱟᱡᱟᱲ ᱵᱷᱤᱛᱤᱨ᱾ ᱵᱟᱱᱟᱨ ᱴᱤᱢ ᱵᱷᱤᱛᱤᱨ ᱠᱚ ᱵᱚᱞᱚ᱾ ᱢᱮᱪ ᱫᱚ ᱵᱟᱵᱚ ᱧᱟᱢ ᱟᱠᱟᱫᱼᱟ᱾ ᱵᱟᱝᱟ᱾ ᱟᱨ ᱱᱚᱛᱮ ᱨᱮ ᱛᱟᱦᱮᱸ ᱠᱟᱱᱟᱭ ᱱᱟᱦᱟᱜ ᱪᱚᱨᱚᱱ ᱫᱟ᱾ ᱛᱚ ᱱᱩᱭ ᱦᱚᱸ ᱟᱹᱰᱤ ᱢᱟᱨᱮ ᱯᱞᱮᱭᱟᱨ ᱠᱟᱱ ᱛᱟᱵᱚᱱᱟᱭ᱾ ᱟᱨ ᱯᱩᱨᱟᱹ ᱧᱮᱞ ᱛᱟᱵᱚᱱ ᱯᱮ᱾ ᱟᱨ ᱱᱤᱛᱚᱜ ᱛᱮᱦᱮᱧ ᱫᱚ ᱛᱟᱵᱚᱱ ᱫᱚᱥᱟᱨ ᱫᱤᱱ ᱠᱟᱱᱟ, ᱛᱮᱦᱮᱧ ᱫᱚ ᱯᱷᱟᱭᱱᱮᱞ ᱫᱤᱱ᱾ ᱟᱨ ᱵᱚᱞᱮ ᱯᱷᱟᱭᱱᱮᱞ ᱫᱤᱱ ᱞᱮ ᱦᱮᱡ ᱟᱠᱟᱱᱟ᱾ ᱛᱚ ᱠᱚᱲᱟ ᱠᱚᱦᱚᱸ ᱡᱚᱛᱚ ᱥᱟᱡᱟᱣ ᱥᱟᱯᱲᱟᱣ ᱨᱮ ᱢᱮᱱᱟᱜ ᱠᱚᱣᱟ᱾ ᱟᱨ ᱱᱤᱛᱚᱜ ᱫᱚ ᱯᱷᱟᱭᱱᱮᱞ ᱦᱩᱭᱩᱜᱼᱟ ᱱᱟᱦᱟᱜ᱾ ᱛᱚ ᱢᱟᱨᱮ ᱠᱷᱤᱞᱟᱲᱤ ᱠᱟᱱ ᱛᱟᱞᱮᱭᱟ ᱱᱩᱭ ᱦᱚᱸ ᱢᱤᱫᱴᱟᱝ ᱯᱷᱚᱨᱣᱟᱨᱰ, ᱢᱟᱨᱮ ᱱᱩᱭ ᱯᱷᱚᱨᱣᱟᱨᱰ ᱨᱮ ᱠᱷᱮᱞ ᱛᱟᱦᱮᱱᱟᱭ᱾ ᱟᱨ ᱛᱚ ᱱᱟᱦᱟᱜ ᱢᱟᱨᱮ ᱯᱞᱮᱭᱟᱨ ᱡᱚᱛᱚ ᱢᱮᱱᱟᱜ ᱠᱚᱜᱮᱭᱟ ᱱᱟᱛᱮ ᱠᱤᱪᱷᱩ ᱜᱟᱱ ᱫᱚ, ᱟᱨ ᱱᱩᱭ ᱫᱚ ᱠᱤᱪᱷᱩ ᱫᱚ ᱵᱟᱹᱜᱤ ᱤᱫᱤ ᱦᱟᱛᱟᱲ ᱠᱟᱜᱼᱟ ᱰᱤᱭᱩᱴᱤ ᱠᱷᱟᱹᱛᱤᱨ ᱛᱮ᱾ ᱟᱨ ᱴᱷᱤᱠ ᱜᱮᱭᱟ ᱛᱟᱵᱚᱱ, ᱱᱤᱛᱚᱜ ᱫᱚ ᱦᱟᱸᱰᱮ ᱠᱷᱮᱞ ᱜᱮ ᱦᱟᱸᱜ ᱵᱚᱱ ᱧᱮᱞᱟ, ᱯᱷᱟᱭᱱᱮᱞ ᱠᱷᱮᱞ ᱚᱠᱟ ᱞᱮᱠᱟ ᱦᱩᱭᱩᱜ ᱠᱟᱱᱟ ᱟᱨ ᱦᱟᱨᱟᱜ ᱠᱟᱱᱟ ᱥᱮ ᱡᱤᱛᱟᱹᱜ ᱠᱟᱱᱟ ᱛᱟᱵᱚᱱ᱾ ᱟᱨ ᱚᱱᱟ ᱫᱚ ᱦᱟᱸᱜ ᱦᱟᱸᱰᱮ ᱜᱮ ᱰᱤᱥᱤᱡᱚᱱᱚᱜᱼᱟ ᱢᱚᱭᱫᱟᱱ ᱨᱮᱜᱮ᱾ ᱟᱨ ᱯᱨᱟᱭᱤᱡᱽ ᱛᱟᱵᱚᱱ ᱫᱚ ᱦᱟᱸᱜ ᱤᱧ ᱞᱟᱹᱭ ᱟᱯᱮ ᱜᱮ ᱛᱟᱵᱚᱱ ᱦᱟᱸᱜ᱾ ᱟᱨ ᱯᱨᱟᱭᱤᱡᱽ ᱵᱚᱱ ᱧᱮᱞ ᱠᱚᱣᱟ ᱚᱠᱟ ᱞᱮᱠᱟᱱ ᱠᱚ ᱦᱮᱡ ᱟᱠᱟᱱᱟ ᱠᱚ᱾ ᱪᱮᱫ ᱞᱮᱠᱟ ᱵᱟᱹᱵᱩ, ᱛᱮᱦᱮᱧᱟᱜ ᱯᱷᱟᱭᱱᱮᱞ ᱠᱷᱮᱞ ᱫᱚ ᱪᱮᱫ ᱞᱮᱠᱟ ᱦᱩᱭᱩᱜᱼᱟ? ᱮᱠᱫᱚᱢ ᱱᱟᱯᱟᱭ ᱜᱮ ᱦᱩᱭᱩᱜᱼᱟ᱾ ᱯᱷᱟᱭᱱᱮᱞ ᱠᱷᱮᱞ ᱨᱮ ᱱᱟᱯᱟᱭ ᱜᱮ ᱦᱩᱭᱩᱜᱼᱟ ᱥᱮ ᱦᱚᱞᱟ ᱞᱮᱠᱟ? ᱟᱨ ᱛᱟᱦᱚᱞᱮ ᱯᱷᱤᱨ ᱪᱮᱫ ᱞᱮᱠᱟ ᱛᱟᱦᱚᱞᱮ ᱯᱷᱟᱭᱱᱮᱞ ᱠᱷᱮᱞ? ᱯᱩᱨᱟᱹ ᱵᱮᱥ ᱜᱮ ᱦᱩᱭᱩᱜᱼᱟ᱾ ᱵᱮᱥ ᱜᱮ ᱦᱩᱭᱩᱜᱼᱟ ᱛᱚ? ᱯᱩᱨᱟᱹ ᱫᱟᱲᱮᱭᱟᱜ ᱵᱚᱱ ᱥᱮ? ᱫᱟᱲᱮᱭᱟᱜ ᱵᱚᱱ᱾ ᱦᱮᱸ? ᱫᱟᱲᱮᱭᱟᱜ ᱵᱚᱱ᱾ ᱴᱷᱤᱠ ᱜᱮᱭᱟ᱾ ᱯᱩᱨᱟᱹ ᱪᱮᱥᱴᱟ ᱞᱟᱜᱟᱣ ᱦᱩᱭᱩᱜᱼᱟ᱾ ᱟᱨ ᱛᱟᱵᱚᱱ ᱱᱮᱛᱟᱨ ᱯᱮᱱᱟᱞᱴᱤ ᱥᱩᱴ ᱟᱣᱩᱴ ᱪᱟᱞᱟᱜ ᱠᱟᱱᱟ, ᱛᱚ ᱱᱤᱛᱚᱜ ᱱᱤᱭᱟᱹ ᱯᱚᱨᱮ ᱱᱟᱜ ᱠᱷᱮᱞ ᱜᱮ ᱢᱮᱱᱟᱜᱼᱟ ᱦᱟᱸᱜ᱾ ᱵᱟᱝ, ᱩᱱᱤ ᱫᱚ ᱵᱟᱭ ᱵᱟᱲᱟᱭᱟ, ᱢᱟᱱᱮ᱾ ᱵᱟᱭ ᱴᱷᱤᱠᱟᱹ ᱞᱮᱜᱼᱟ᱾ ᱯᱩᱨᱟᱹ ᱟᱯᱮ ᱯᱷᱳᱠᱟᱥ ᱛᱟᱵᱚᱱ ᱯᱮ ᱜᱩᱞᱤ ᱨᱮᱜᱮ, ᱵᱟᱲᱟᱭ ᱥᱮ? ᱵᱟᱹᱧ ᱴᱷᱤᱠᱟᱹ ᱫᱟᱲᱮᱭᱟᱜᱼᱟ ᱡᱮ ᱵᱟᱭ ᱵᱟᱲᱟᱭᱟ ᱢᱮᱱᱛᱮ᱾ ᱯᱮᱱᱴ ᱴᱷᱤᱠ ᱜᱮ ᱢᱮᱱᱟᱭᱟ ᱥᱮ? ᱯᱮᱱᱴ ᱴᱷᱤᱠ ᱜᱮᱭᱟ? ᱱᱩᱭ᱾ ᱚᱠᱚᱭᱴᱟᱜ ᱜᱚᱡ ᱮᱢᱟᱱ? ᱜᱚᱡ ᱮᱢᱟᱱᱟ, ᱡᱚᱢᱮᱭᱟ ᱵᱚ ᱩᱱᱤ᱾ ᱜᱚᱡᱮ ᱢᱟ ᱩᱱᱤ ᱫᱚ᱾ ᱩᱱᱤ ᱫᱷᱟᱲᱟ, ᱫᱷᱟᱲᱟ, ᱫᱷᱟᱲᱟ ᱪᱤᱲᱟᱹ᱾ ᱦᱳᱭ, ᱦᱳᱭ, ᱦᱳᱭ᱾ ᱯᱳᱞᱴᱨᱤ ᱯᱷᱨᱟᱭ᱾ ᱟᱯᱮ ᱠᱚᱲᱟ ᱠᱚ ᱱᱚᱰᱮ ᱦᱮᱡ ᱠᱟᱛᱮ ᱫᱚ ᱚᱸᱰᱮ ᱯᱮ ᱯᱩᱞᱴᱤ ᱯᱮ ᱵᱟᱪᱷᱟ ᱠᱮᱫᱟ᱾ ᱢᱟᱱᱮ ᱠᱩᱴᱨᱩ ᱠᱟᱱᱟ ᱥᱮ ᱜᱟᱹᱰᱤ ᱤᱭᱟᱹ᱾ ᱦᱮᱸ, ᱦᱮᱸ᱾ ᱚᱠᱥᱤᱡᱮᱱ ᱞᱮᱵᱮᱞ ᱚᱸᱰᱮ ᱵᱚᱞᱚᱜᱼᱟ᱾ ᱟᱨ ᱛᱟᱵᱚᱱ ᱮᱱᱟᱝ ᱜᱨᱟᱣᱩᱱᱰ ᱨᱮ ᱪᱮᱫ ᱵᱟᱹᱧ ᱞᱟᱹᱭ ᱫᱟᱲᱮᱭᱟᱜ ᱛᱟᱵᱚᱱᱟ, ᱛᱚ ᱟᱞᱮᱭᱟᱜ ᱴᱤᱢ ᱢᱟᱱᱮ ᱦᱟᱨᱟᱣ ᱮᱱᱟ᱾ ᱛᱚ ᱯᱮᱭᱟ ᱯᱮᱱᱟᱞᱴᱤ ᱨᱮ ᱢᱤᱫᱴᱟᱝ ᱯᱮᱱᱟᱞᱴᱤ ᱞᱟᱥᱴ ᱨᱮ ᱢᱤᱥ ᱮᱱ ᱛᱟᱞᱮᱭᱟ, ᱛᱚ ᱚᱱᱟᱛᱮ ᱟᱞᱮ ᱛᱮᱦᱮᱧ ᱜᱮᱢ ᱫᱚᱞᱮ ᱦᱟᱨᱟᱣ ᱮᱱᱟ ᱯᱷᱟᱭᱱᱮᱞ ᱨᱮ᱾ ᱟᱨ ᱜᱮᱢ ᱨᱮ ᱠᱷᱮᱞ ᱟᱹᱰᱤ ᱡᱚᱵᱚᱨᱡᱚᱥᱛ ᱜᱮ ᱛᱟᱦᱮᱸ ᱞᱮᱱᱟ ᱟᱨ ᱟᱹᱰᱤ ᱡᱚᱵᱚᱨᱡᱚᱥᱛ ᱜᱮ ᱦᱩᱭ ᱞᱮᱱᱟ ᱯᱩᱨᱟᱹ᱾ ᱛᱚ ᱪᱤᱠᱟᱹᱭᱟᱢ, 5 ᱢᱤᱱᱤᱴ ᱨᱮᱱᱟᱜ ᱥᱚᱢᱚᱭ ᱛᱮ ᱯᱮᱱᱟᱞᱴᱤ ᱥᱚᱴ ᱜᱮ ᱦᱩᱭᱮᱱᱟ, ᱯᱮᱱᱟᱞᱴᱤ ᱜᱮ ᱦᱩᱭᱮᱱᱟ, ᱛᱚ ᱯᱮᱱᱟᱞᱴᱤ ᱟᱨ ᱟᱞᱮ ᱛᱟᱵᱚᱱ ᱦᱤᱡᱩᱜ ᱥᱮᱱᱚᱜ ᱢᱤᱫᱴᱟᱝ ᱜᱟᱛᱮ ᱞᱮ ᱧᱟᱢ ᱞᱮᱫᱮ ᱛᱟᱦᱮᱱᱟ ᱟᱨ ᱩᱱᱤ ᱦᱚᱛᱮᱡ ᱛᱮ ᱱᱟᱯᱟᱭ ᱛᱮ ᱯᱟᱨᱚᱢᱮᱱᱟᱭ᱾ ᱟᱨ ᱟᱞᱮ ᱥᱮᱱ ᱜᱮ ᱯᱟᱞᱮ ᱦᱤᱡᱩᱜ ᱠᱟᱱᱟᱭ ᱱᱟᱦᱟᱜ, ᱚᱱᱟ ᱵᱟᱹᱧ ᱞᱟᱹᱭ ᱫᱟᱲᱮᱭᱟᱜ ᱠᱟᱱᱟ ᱠᱚᱱᱯᱷᱟᱨᱢ ᱜᱮ ᱛᱟᱵᱚᱱ᱾ ᱟᱨ ᱱᱟᱣᱟ ᱥᱮᱨᱢᱟ ᱨᱮ ᱡᱚᱛᱚ ᱠᱚᱧ ᱯᱟᱦᱴᱟ ᱠᱷᱚᱱᱟᱜ ᱥᱟᱹᱜᱩᱱ ᱫᱟᱨᱟᱢ᱾ ᱟᱨ ᱱᱚᱣᱟ 23 ᱫᱚ ᱦᱟᱸᱜ ᱛᱮᱦᱮᱧ ᱜᱮ ᱱᱟᱦᱟᱜ ᱵᱚᱱ ᱵᱤᱫᱟᱹᱭᱚᱜ ᱠᱟᱱᱟ, ᱥᱮ ᱵᱤᱫᱟᱹᱭ ᱦᱟᱛᱟᱣᱮᱫᱼᱟᱭ ᱛᱮᱦᱮᱧ ᱟᱵᱚ ᱱᱚᱣᱟ ᱤᱭᱟᱹ ᱱᱟᱣᱟ ᱥᱮᱨᱢᱟ ᱦᱤᱡᱩᱜ ᱠᱟᱱᱛᱮ᱾ ᱛᱚ ᱴᱷᱤᱠ ᱜᱮᱭᱟ ᱛᱟᱵᱚᱱ, ᱟᱨ ᱤᱧ ᱯᱟᱦᱴᱟ ᱥᱮᱫ ᱠᱷᱚᱱᱟᱜ ᱡᱚᱛᱚ ᱜᱮ ᱥᱟᱹᱜᱩᱱ ᱱᱟᱣᱟ ᱥᱮᱨᱢᱟ ᱤᱝᱨᱮᱡᱤ ᱢᱟᱹᱦᱤᱛ ᱢᱟᱦᱟ ᱨᱮᱭᱟᱜ ᱛᱮ᱾ ᱟᱨ ᱛᱚ ᱴᱷᱤᱠ ᱜᱮᱭᱟ ᱛᱟᱵᱚᱱ, ᱟᱨ ᱡᱟᱦᱟᱸᱭ ᱠᱚ ᱤᱧ ᱯᱟᱦᱴᱟ ᱥᱮᱫ ᱠᱷᱚᱱᱤᱧ ᱱᱮᱣᱛᱟᱭᱮᱫ ᱯᱮ ᱛᱟᱵᱚᱱᱟ, ᱛᱚ ᱫᱮᱞᱟ ᱵᱚᱱ 1 ᱛᱟᱹᱨᱤᱠᱷ ᱜᱮ ᱦᱤᱡᱩᱜ ᱛᱟᱵᱚᱱ ᱯᱮ ᱡᱤᱞ ᱡᱚᱢ, ᱟᱞᱮ ᱱᱚᱣᱟ ᱯᱨᱟᱭᱤᱡᱽ ᱡᱚᱢ ᱡᱟᱦᱟᱱᱟᱜ ᱤᱭᱟᱹ ᱠᱟᱱᱟ ᱦᱟᱸᱜ᱾ ᱛᱚ ᱴᱷᱤᱠ ᱜᱮᱭᱟ ᱛᱟᱵᱚᱱ, ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱛᱮᱦᱮᱧ ᱵᱚᱞ ᱠᱷᱮᱞ ᱫᱟᱲᱮ ᱦᱩᱭᱱᱟ᱾ ᱟᱨ ᱢᱟᱱᱮ ᱛᱚ ᱱᱚᱝᱠᱟ ᱜᱮ ᱟᱨᱚ ᱡᱩᱲᱟᱹᱣ ᱛᱟᱦᱮᱱ ᱛᱟᱵᱚᱱ ᱯᱮ, ᱟᱨ ᱱᱚᱣᱟ ᱱᱟᱣᱟ ᱥᱮᱨᱢᱟ ᱨᱮ ᱟᱹᱰᱤ ᱱᱟᱯᱟᱭ ᱛᱮ ᱥᱟᱹᱜᱩᱱ ᱠᱚᱜ ᱢᱟ ᱟᱨ ᱡᱟᱠ ᱡᱚᱢᱚᱠ ᱫᱤᱱ ᱠᱚ ᱠᱷᱟᱸᱰᱟᱣ ᱠᱚᱜ ᱛᱟᱵᱚᱱ ᱢᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ ᱦᱟᱸᱜ᱾ ᱛᱚ ᱜᱟᱯᱟ ᱜᱮᱵᱚᱱ ᱧᱟᱯᱟᱢᱟ ᱯᱤᱠᱱᱤᱠ ᱯᱞᱮᱥ ᱨᱮᱱᱟᱜ ᱚᱠᱟ ᱞᱮᱠᱟ ᱦᱩᱭᱩᱜ ᱠᱟᱱᱟ ᱦᱟᱸᱜ᱾ ᱛᱚ ᱴᱷᱤᱠ ᱜᱮᱭᱟ, ᱟᱢ ᱫᱚ ᱱᱟᱣᱟ ᱥᱮᱨᱢᱟ ᱨᱮ ᱪᱮᱫ ᱮᱢ ᱢᱮᱛᱟ ᱠᱚᱣᱟ? ᱦᱮᱸ? ᱵᱟᱝ ᱫᱮᱠᱷᱟᱣ ᱠᱚᱣᱟ᱾ ᱟᱪᱪᱷᱟ, ᱴᱷᱤᱠ ᱜᱮᱭᱟ, ᱵᱟᱹᱦᱩ ᱫᱚ ᱪᱮᱫ ᱵᱟᱭ ᱢᱮᱛᱟ ᱵᱚᱱᱟ ᱛᱮᱦᱮᱧ ᱫᱚ᱾ ᱱᱟᱣᱟ ᱥᱮᱨᱢᱟ ᱠᱷᱚᱱ ᱟᱡᱟᱜ ᱵᱞᱚᱜ ᱦᱚᱸ ᱵᱟᱹᱧ ᱧᱮᱞ ᱛᱟᱭᱟ ᱟᱨ ᱤᱧᱟᱹᱜ ᱦᱚᱸ᱾ ᱛᱚ ᱴᱷᱤᱠ ᱜᱮᱭᱟ, ᱵᱟᱭ ᱵᱟᱭ ᱡᱚᱛᱚ ᱠᱚ, ᱵᱟᱭ ᱵᱟᱭ ᱱᱚᱣᱟ 2023 ᱨᱮ᱾ ᱟᱨ ᱵᱟᱹᱧ ᱞᱟᱹᱭ ᱠᱟᱜ ᱯᱮ ᱛᱟᱵᱚᱱᱟ, 1/1 ᱫᱚ ᱤᱧᱟᱹᱜ ᱡᱟᱱᱟᱢ ᱢᱟᱦᱟ ᱠᱟᱱ ᱛᱟᱵᱚᱱᱟ᱾ ᱟᱨ ᱴᱷᱤᱠ ᱜᱮᱭᱟ, ᱚᱱᱟ ᱞᱟᱹᱭ ᱠᱟᱛᱮ ᱟᱯᱮ ᱠᱚ ᱡᱚᱛᱚᱧ ᱥᱟᱹᱜᱩᱱ ᱫᱟᱨᱟᱢ ᱟᱨ ᱟᱛᱟᱝ ᱫᱟᱨᱟᱢ ᱯᱮ ᱛᱟᱵᱚᱱᱟ᱾